ᱥᱟᱱᱟᱢ ᱠᱚ ᱡᱚᱦᱟᱨ, ᱡᱚᱭ ᱢᱟᱹᱥᱤ᱾ ᱤᱧ ᱜᱮ ᱵᱤᱥᱩ, ᱵᱤᱥᱩ ᱢᱤᱫᱟᱲ ᱤᱭᱩᱴᱩᱵᱽ ᱪᱮᱱᱮᱞ ᱨᱮ ᱟᱯᱮ ᱥᱟᱱᱟᱢ ᱠᱚᱧ ᱟᱛᱟᱝ ᱫᱟᱨᱟᱢᱮᱫ ᱯᱮᱭᱟ᱾ ᱪᱟᱞᱟᱣᱮᱱᱟᱜ ᱫᱤᱱ ᱠᱚᱨᱮ ᱯᱨᱚᱯᱷᱮᱴ ᱨᱟᱡᱩ ᱥᱚᱨᱮᱱ ᱛᱤᱠᱤᱱ ᱡᱟᱦᱟᱸ ᱤᱧᱟᱹᱜ ᱵᱷᱤᱰᱤᱭᱳ ᱨᱮᱭᱟᱜ ᱮᱠᱥᱯᱳᱡᱽ ᱵᱷᱤᱰᱤᱭᱳ ᱠᱤᱱ ᱵᱮᱱᱟᱣ ᱞᱮᱫᱼᱟ, ᱚᱱᱟ ᱠᱤᱱ ᱰᱤᱞᱤᱴ ᱨᱩᱣᱟᱹᱲ ᱠᱮᱫᱼᱟ᱾ ᱢᱮᱱᱠᱷᱟᱱ ᱟᱨᱦᱚᱸ ᱚᱱᱟ ᱠᱚ ᱵᱤᱥᱚᱭ ᱤᱫᱤ ᱠᱟᱛᱮ ᱵᱷᱤᱰᱤᱭᱳ ᱠᱤᱱ ᱵᱮᱱᱟᱣ ᱟᱠᱟᱫᱼᱟ᱾ ᱤᱧ ᱢᱤᱫᱴᱟᱝ ᱵᱷᱤᱰᱤᱭᱳ ᱨᱮ ᱵᱟᱭᱵᱮᱞ ᱨᱮᱭᱟᱜ ᱯᱮᱭᱟ ᱯᱚᱫ ᱤᱫᱤ ᱠᱟᱛᱮ ᱮᱠᱥᱯᱞᱮᱱ ᱞᱟᱹᱜᱤᱫ ᱤᱧ ᱢᱮᱛᱟᱜ ᱠᱤᱱ ᱛᱟᱦᱮᱸᱫ, ᱢᱮᱱᱠᱷᱟᱱ ᱵᱟᱹᱠᱤᱱ ᱵᱮᱱᱟᱣ ᱠᱮᱫᱼᱟ᱾ ᱱᱚᱰᱮ ᱠᱷᱚᱱᱟᱜ ᱵᱩᱡᱷᱟᱹᱜ ᱠᱟᱱᱟ, ᱤᱥᱥᱚᱨᱟᱜ ᱠᱟᱛᱷᱟ ᱠᱷᱚᱱᱟᱜ ᱠᱤᱱ ᱧᱤᱨ ᱠᱟᱱᱟ᱾ ᱱᱚᱣᱟ ᱨᱮᱭᱟᱜ ᱚᱨᱛᱷᱚ ᱟᱹᱠᱤᱱᱟᱜ ᱥᱤᱠᱷᱱᱟᱹᱛ, ᱟᱹᱠᱤᱱᱟᱜ ᱵᱟᱹᱲᱤᱡ ᱥᱤᱠᱷᱱᱟᱹᱛ ᱡᱟᱦᱟᱸ ᱫᱚ ᱮᱠᱥᱯᱳᱡᱚᱜᱼᱟ᱾ ᱤᱧᱟᱹᱜ ᱵᱩᱡᱷᱟᱹᱣ ᱨᱮ ᱡᱩᱫᱤ ᱵᱷᱩᱞ ᱢᱮᱱᱟᱜᱼᱟ, ᱚᱱᱟ ᱵᱚᱪᱚᱱ ᱠᱤᱱ ᱮᱠᱥᱯᱞᱮᱱ ᱢᱟ, ᱡᱮᱢᱚᱱᱤᱧ ᱪᱮᱫ ᱫᱟᱲᱮᱭᱟᱜ᱾ ᱥᱟᱹᱨᱤ ᱥᱤᱠᱷᱱᱟᱹᱛ ᱮᱢᱚᱜ ᱨᱮ ᱯᱨᱚᱵᱷᱩ ᱨᱮᱱ ᱜᱩᱛᱤ ᱠᱚ ᱯᱟᱹᱪᱷᱞᱟᱹᱜ ᱠᱟᱱᱟ ᱠᱚ ᱪᱮᱫᱟᱜ? ᱛᱚ ᱥᱩᱨ ᱫᱤᱱ ᱨᱮᱜᱮ ᱱᱚᱣᱟ ᱵᱷᱤᱰᱤᱭᱳ ᱡᱟᱦᱟᱸ ᱥᱠᱨᱤᱱ ᱨᱮᱯᱮ ᱧᱮᱞ ᱫᱟᱲᱮᱭᱟᱜ ᱠᱟᱱᱟ, ᱱᱚᱣᱟ ᱨᱮᱭᱟᱜ ᱮᱠᱥᱯᱳᱡᱽ ᱵᱷᱤᱰᱤᱭᱳ ᱦᱤᱡᱩᱜ ᱠᱟᱱᱟ᱾ ᱟᱥᱚᱜ ᱟᱹᱧ ᱚᱱᱟ ᱵᱷᱤᱰᱤᱭᱳ ᱠᱷᱚᱱᱟᱜ ᱪᱮᱫᱚᱜ ᱨᱮᱭᱟᱜ ᱵᱤᱥᱚᱭ ᱯᱮ ᱧᱟᱢ ᱫᱟᱲᱮᱭᱟᱜᱼᱟ᱾ ᱡᱟᱦᱟᱸᱭ ᱵᱚᱭᱦᱟ ᱢᱤᱥᱨᱟ ᱠᱚ ᱱᱚᱝᱠᱟᱱ ᱵᱷᱤᱰᱤᱭᱳ ᱨᱮ ᱠᱚᱢᱯᱷᱚᱨᱴᱮᱵᱚᱞ ᱵᱟᱹᱱᱩᱜ ᱯᱮᱭᱟ, ᱩᱱᱠᱩ ᱞᱟᱹᱜᱤᱫ ᱱᱚᱣᱟ ᱜᱤᱧ ᱨᱚᱲᱟ, ᱡᱟᱦᱟᱸ ᱥᱤᱠᱷᱱᱟᱹᱛ ᱮᱠᱚᱨᱰᱤᱝ ᱴᱩ ᱵᱟᱭᱵᱮᱞ ᱥᱟᱹᱦᱤ ᱵᱟᱹᱧ ᱵᱩᱡᱷᱟᱹᱣᱟ, ᱚᱱᱟ ᱵᱟᱵᱚᱫ ᱛᱮᱫᱚᱧ ᱨᱚᱲ ᱜᱮᱭᱟ᱾ ᱪᱟᱦᱮ ᱯᱮ ᱵᱩᱡᱷᱟᱹᱣ ᱠᱮᱫ, ᱪᱟᱦᱮ ᱵᱟᱯᱮ ᱵᱩᱡᱷᱟᱹᱣ ᱠᱮᱫ, ᱪᱟᱦᱮ ᱵᱮᱥ ᱯᱮ ᱨᱚᱲ ᱠᱤᱫᱤᱧ, ᱪᱟᱦᱮ ᱵᱟᱹᱲᱤᱡ ᱯᱮ ᱨᱚᱲ ᱠᱤᱫᱤᱧ᱾ ᱛᱚ ᱛᱟᱺᱜᱤ ᱨᱮ ᱛᱟᱦᱮᱱ ᱯᱮ ᱦᱤᱡᱩᱜ ᱠᱟᱱ ᱵᱷᱤᱰᱤᱭᱳ ᱞᱟᱹᱜᱤᱫ᱾ ᱥᱟᱱᱟᱢ ᱠᱚ ᱡᱚᱦᱟᱨ, ᱡᱚᱭ ᱢᱟᱹᱥᱤ᱾